ᱤᱱᱟᱹ ᱢᱟᱥᱮ, ᱰᱟᱹᱝᱨᱤ ᱫᱚ ᱚᱠᱟ ᱥᱮᱱ ᱠᱚ ᱪᱟᱞᱟᱣᱮᱱ ᱛᱤᱧᱟ? ᱮᱱᱟ, ᱚᱠᱟᱨᱤᱧ ᱯᱟᱱᱛᱮ ᱠᱤᱱᱟ ᱢᱟᱥᱮ? ᱤᱧ ᱫᱚ ᱫᱟᱞ ᱜᱚᱡ ᱩᱛᱟᱹᱨᱤᱧᱟ ᱠᱚ ᱦᱟᱸᱜ ᱛᱮᱦᱮᱧ ᱫᱚ᱾ ᱤᱧ ᱵᱟᱵᱟ ᱫᱚᱢᱮ ᱨᱟᱹᱜᱤᱭᱟᱭ᱾ ᱰᱟᱹᱝᱨᱤ ᱡᱩᱫᱤ ᱵᱟᱹᱧ ᱤᱫᱤ ᱟᱠᱟᱫ ᱠᱤᱱᱟ ᱚᱲᱟᱜ ᱛᱮ, ᱵᱟᱹᱧ ᱥᱮᱴᱮᱨ ᱠᱤᱱᱟ, ᱫᱟᱞ ᱫᱟᱞ ᱛᱮ ᱛᱮᱦᱮᱧ ᱫᱚ ᱤᱧᱟᱹᱜ 12 ᱠᱚ ᱵᱟᱡᱟᱣ ᱛᱤᱧᱟ ᱱᱟᱦᱟᱜ᱾ ᱮᱱᱟ, ᱚᱠᱟ ᱥᱮᱱ ᱠᱤᱱ ᱪᱟᱞᱟᱣᱮᱱᱟ ᱢᱟᱥᱮ, ᱢᱟᱥᱮ, ᱚᱠᱟᱨᱤᱧ ᱯᱟᱱᱛᱮ ᱧᱟᱢ ᱠᱤᱱᱟ? ᱚᱱᱛᱮ ᱨᱮ ᱰᱟᱹᱝᱨᱤ ᱠᱚ ᱛᱟᱦᱮᱸ ᱠᱟᱱᱟ, ᱟᱨᱦᱚᱸ ᱦᱚᱲ ᱨᱮᱱ ᱠᱚ ᱛᱟᱦᱮᱸ ᱠᱟᱱ ᱜᱮᱭᱟ᱾ ᱟᱫᱚ ᱢᱟᱥᱮ, ᱯᱟᱞᱮ ᱩᱱᱠᱩ ᱥᱟᱞᱟᱜ ᱠᱚ ᱪᱟᱞᱟᱣᱮᱱᱟ᱾ ᱩᱱᱠᱩ ᱰᱟᱹᱝᱨᱤ ᱟᱨᱦᱚᱸ ᱚᱠᱟᱨᱮᱱ ᱠᱟᱱᱟ ᱠᱚ, ᱚᱠᱟᱨᱤᱧ ᱯᱟᱸᱡᱟ ᱠᱚᱣᱟ? ᱮᱱᱟ, ᱤᱧ ᱫᱚ ᱪᱟᱵᱟ ᱠᱤᱫᱤᱧᱟ ᱠᱚ ᱱᱟ, ᱤᱧ ᱫᱚ ᱪᱮᱫ ᱤᱧ ᱪᱤᱠᱟᱹᱭᱟ? ᱦᱟᱯᱮ, ᱦᱟᱯᱮ, ᱚᱠᱟ ᱥᱮᱫ ᱤᱧ ᱧᱮᱞ ᱧᱚᱜ ᱠᱤᱱ ᱜᱮ᱾ ᱦᱟᱯᱮ, ᱦᱟᱯᱮ᱾ ᱤᱭᱟ, ᱜᱚᱴᱟᱧ ᱯᱟᱸᱡᱟ ᱠᱮᱫ ᱠᱚᱣᱟ, ᱢᱮᱱᱠᱷᱟᱱ ᱯᱟᱸᱡᱟ ᱯᱟᱸᱡᱟ ᱛᱤᱧ ᱞᱟᱸᱜᱟ ᱪᱟᱵᱟᱭᱮᱱᱟ, ᱵᱟᱹᱧ ᱧᱟᱢ ᱞᱮᱫ ᱠᱚᱣᱟ᱾ ᱚᱠᱟ ᱪᱟᱵᱟᱭᱮᱱ ᱛᱤᱧᱟ ᱠᱚ ᱰᱟᱹᱝᱨᱤ ᱫᱚ? ᱭᱟ, ᱛᱤᱱᱟᱹᱜ ᱤᱧ ᱯᱟᱱᱛᱮ ᱠᱚᱣᱟ ᱟᱨ ᱢᱟᱥᱮ, ᱜᱚᱴᱟ ᱞᱟᱴᱟ ᱦᱟᱱᱮ ᱦᱟᱱᱠᱟ ᱛᱤᱧ ᱯᱟᱱᱛᱮ ᱠᱮᱫ ᱠᱚᱣᱟ, ᱵᱟᱹᱧ ᱧᱟᱢ ᱞᱮᱫ ᱠᱚᱣᱟ᱾ ᱭᱟ, ᱚᱠᱟᱭᱮᱱ ᱛᱤᱧᱟ ᱠᱚ? ᱴᱷᱤᱠ ᱦᱟᱸᱜ, ᱤᱧ ᱜᱚᱲᱚᱢ ᱵᱩᱰᱷᱤ ᱱᱚᱝᱠᱟᱭ ᱨᱟᱹᱜᱤᱭᱟᱭ, ᱭᱟ, ᱫᱟᱠᱟ ᱦᱚᱸ ᱛᱮᱦᱮᱧ ᱫᱚ ᱦᱟᱸᱜ ᱵᱟᱭ ᱤᱢᱟᱹᱧᱟᱭ᱾ ᱩᱱᱤ ᱞᱟᱹᱭ ᱠᱟᱜᱼᱟᱭ, ᱡᱩᱫᱤ ᱰᱟᱹᱝᱨᱤᱢ ᱟᱫ ᱠᱚᱣᱟ, ᱛᱚᱵᱮ ᱫᱟᱠᱟ ᱮᱱ ᱦᱤᱞᱳᱜ ᱫᱚ ᱵᱟᱢ ᱧᱟᱢᱟ᱾ ᱚᱠᱟᱨᱮᱢ ᱯᱟᱸᱡᱟ ᱧᱟᱢ ᱠᱚᱣᱟ ᱢᱟᱥᱮ? ᱟᱨᱦᱚᱸ ᱯᱟᱱᱛᱮ ᱧᱟᱢ ᱠᱟᱛᱮᱫ ᱟᱨᱦᱚᱸ ᱚᱠᱟ ᱠᱚᱨᱮ ᱠᱚ ᱪᱟᱞᱟᱣ ᱟᱠᱟᱱᱟ, ᱟᱹᱰᱤ ᱢᱩᱥᱠᱤᱞ ᱪᱟᱵᱟᱭᱮᱱᱟ, ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱥᱟᱲᱟ ᱩᱱᱤ ᱴᱤᱝᱠᱤ ᱠᱷᱟᱹᱛᱤᱨ, ᱩᱱᱤ ᱴᱤᱝᱠᱤ ᱠᱷᱟᱹᱛᱤᱨ ᱡᱷᱚᱛᱚᱱᱟᱜ ᱜᱚᱱᱰᱚᱜᱳᱞ ᱦᱩᱭ ᱟᱠᱟᱱᱟ᱾ ᱩᱱᱤ ᱴᱤᱝᱠᱤ ᱫᱚ ᱵᱟᱹᱧ ᱵᱟᱹᱜᱤᱭᱟᱭ, ᱦᱟᱯᱮ ᱦᱟᱸᱜ, ᱦᱟᱯᱮ ᱦᱟᱸᱜ, ᱩᱱᱤ ᱴᱤᱝᱠᱤᱧ ᱧᱟᱢ ᱞᱮᱜᱮ, ᱵᱟᱛᱟᱣ ᱦᱚᱪᱚᱭᱟᱹᱧ᱾ ᱟᱡ ᱠᱷᱟᱹᱛᱤᱨ ᱡᱷᱚᱛᱚ ᱰᱟᱹᱝᱨᱤ ᱠᱚ ᱟᱫ ᱪᱟᱵᱟ ᱟᱠᱟᱱ ᱛᱤᱧᱟ, ᱵᱟᱹᱧ ᱵᱟᱹᱜᱤᱭᱟ᱾ No, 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 no. ᱟᱢ ᱴᱤᱝᱠᱤ ᱫᱚ ᱵᱟᱞᱟᱝ ᱵᱟᱹᱜᱤᱭᱟᱢᱟ, ᱚᱠᱟ ᱞᱮᱠᱟᱢ ᱟᱢ ᱵᱷᱟᱹᱵᱤ? ᱯᱚᱴᱨᱟ, ᱟᱢ ᱯᱚᱴᱨᱟ ᱦᱚᱸ ᱵᱟᱞᱟᱝ ᱵᱟᱹᱜᱤᱭᱟᱢᱟ᱾ ᱤᱧᱮᱢ ᱫᱷᱚᱢᱠᱟᱱᱤᱧ ᱠᱟᱱᱟ? ᱵᱟᱝᱟ᱾ ᱟᱢ ᱴᱤᱝᱠᱤ ᱠᱷᱟᱹᱛᱤᱨ ᱜᱮ ᱛᱮᱦᱮᱧ ᱤᱧ ᱨᱤᱱ ᱰᱟᱹᱝᱨᱤ ᱠᱚ ᱟᱫ ᱪᱟᱵᱟᱭᱮᱱᱟ᱾ ᱟᱢ ᱯᱚᱴᱨᱟ ᱠᱷᱟᱹᱛᱤᱨ ᱜᱮ ᱛᱮᱦᱮᱧ ᱤᱧ ᱨᱤᱱ ᱰᱟᱹᱝᱨᱤ ᱠᱚ ᱟᱫ ᱪᱟᱵᱟᱭᱮᱱᱟ᱾ ᱟᱢ ᱨᱮᱱ ᱦᱚᱸᱠᱚ ᱟᱫ ᱮᱱᱟ? ᱟᱫᱚ? ᱟᱪᱪᱷᱟ ᱴᱤᱝᱠᱤ, ᱥᱟᱹᱨᱤ ᱞᱟᱹᱭ ᱢᱮ, ᱵᱷᱩᱞ ᱫᱚ ᱟᱢᱟᱜ ᱠᱟᱱᱟ, ᱵᱟᱢ ᱯᱟᱹᱛᱭᱟᱹᱜ ᱠᱟᱱᱟ ᱪᱮᱫᱟᱜ? ᱤᱧᱟᱹᱜ ᱪᱤᱠᱟᱹᱛᱮ? ᱦᱮᱸ? ᱤᱧᱟᱹᱜ ᱪᱤᱠᱟᱹᱛᱮ? ᱪᱤᱠᱟᱹᱛᱮ? ᱦᱮᱸ? ᱟᱢ ᱪᱮᱫᱟᱜ ᱢᱩᱞᱩᱡ ᱢᱮᱥᱟᱢ ᱞᱟᱸᱫᱟᱣᱤᱧᱟ? ᱪᱮᱫᱟᱜ ᱮᱢ ᱠᱚᱭᱚᱜ ᱤᱧᱟ? ᱟᱢ ᱪᱮᱫᱟᱜ ᱚᱱᱟ ᱩᱞ ᱫᱟᱨᱮ ᱨᱮ ᱡᱷᱟᱢᱯᱟ ᱠᱟᱛᱮ ᱢᱩᱞᱩᱡ ᱢᱮᱥᱟᱢ ᱞᱟᱸᱫᱟᱣᱤᱧ ᱠᱟᱱ ᱛᱟᱦᱮᱸᱫ? ᱤᱧ ᱢᱟᱲᱟᱝ ᱤᱧ ᱞᱟᱸᱫᱟ᱾ ᱟᱫᱚ ᱚᱠᱚᱭ ᱞᱟᱸᱫᱟ? ᱟᱢ ᱪᱮᱫᱟᱜ ᱥᱚᱡᱽ ᱠᱟᱛᱮ ᱮᱢ ᱦᱤᱡᱩᱜᱼᱟ ᱚᱱᱠᱟ ᱦᱤᱨᱳᱭᱤᱱ ᱞᱮᱠᱟ? ᱟᱫᱚ ᱥᱚᱡᱽ ᱠᱟᱛᱮ ᱦᱤᱡᱩᱜᱼᱟ ᱢᱮᱱᱛᱮ ᱤᱧ ᱫᱚ ᱪᱮᱫᱟᱜ ᱮᱢ ᱠᱚᱭᱚᱜ ᱤᱧᱟ ᱰᱷᱩᱨᱩ ᱞᱮᱠᱟ ᱫᱚ? ᱰᱟᱹᱝᱨᱤ ᱜᱩᱯᱤ ᱛᱤᱥ ᱦᱚᱸ ᱥᱚᱡᱽ ᱠᱟᱛᱮᱫ ᱠᱚ ᱦᱤᱡᱩᱜᱼᱟ ᱵᱟ? ᱰᱟᱹᱝᱨᱤ ᱜᱩᱯᱤ ᱫᱚ ᱡᱟᱦᱟᱸ ᱞᱮᱠᱟ ᱚᱲᱮᱡ ᱚᱲᱮᱡ ᱫᱚᱛᱚ ᱠᱚᱠᱚ ᱦᱚᱨᱚᱜᱟ, ᱱᱟᱹᱠᱤᱡ ᱦᱚᱸ ᱵᱟᱠᱚ ᱱᱟᱹᱠᱤᱡᱚᱜᱼᱟ, ᱱᱚᱝᱠᱟ ᱠᱟᱛᱮᱫ ᱠᱚ ᱦᱤᱡᱩᱜᱼᱟ᱾ ᱟᱡ ᱫᱚ ᱠᱷᱟᱹᱞᱤ ᱞᱤᱯᱤᱥᱴᱤᱠ, ᱯᱟᱣᱰᱟᱨ ᱞᱟᱜᱟᱣ, ᱵᱮᱥ ᱧᱚᱜ ᱫᱚᱛᱚ ᱦᱚᱨᱚᱜ ᱠᱟᱛᱮ ᱦᱤᱡᱩᱜᱼᱟᱭ᱾ ᱟᱫᱚ ᱪᱮᱫᱟᱜ ᱵᱟᱠᱚ ᱠᱚᱭᱚᱜ ᱢᱮᱭᱟ ᱠᱚ? ᱚᱱᱟ ᱧᱮᱞ ᱛᱮᱜᱮ ᱟᱢ ᱫᱚ ᱯᱷᱤᱫᱟᱭᱮᱱᱟ᱾ ᱯᱷᱤᱫᱟ ᱠᱷᱟᱹᱛᱤᱨ ᱜᱮᱛᱚ ᱰᱩᱨᱩ ᱰᱩᱨᱩ ᱢᱟ ᱠᱚᱠᱚᱨ ᱞᱮᱠᱟᱧ ᱠᱚᱭᱚᱜ ᱠᱟᱜ ᱢᱮ, ᱱᱟᱛᱮ ᱢᱟ ᱰᱟᱹᱝᱨᱤ ᱢᱟᱠᱚ ᱟᱫ ᱪᱟᱵᱟᱭᱮᱱ ᱛᱤᱧ᱾ ᱠᱚᱭᱚᱜ ᱠᱟᱜ ᱢᱮ, ᱠᱚᱭᱚᱜ ᱠᱟᱜ ᱢᱮ, ᱟᱨᱚ ᱠᱚᱭᱚᱜ ᱠᱟᱜ ᱢᱮ᱾ ᱚᱱᱟ ᱠᱷᱟᱹᱛᱤᱨ ᱟᱢᱮᱢ ᱧᱟᱢ ᱠᱚᱛᱤᱧᱟ ᱰᱟᱹᱝᱨᱤ, ᱧᱟᱢ ᱟᱹᱜᱩ ᱠᱟᱠᱚ ᱢᱮ᱾ ᱟᱢ ᱧᱟᱢ ᱟᱹᱜᱩᱣᱟᱹᱧ ᱢᱮ ᱰᱟᱹᱝᱨᱤ᱾ ᱤᱧᱟᱹᱜ ᱵᱷᱩᱞ ᱫᱚ ᱪᱮᱫ? ᱪᱮᱫᱟᱜ ᱵᱷᱩᱞ ᱢᱟᱱᱮ? ᱟᱢ ᱪᱮᱫᱟᱜ ᱮᱢ ᱠᱚᱭᱚᱜ ᱤᱧᱟ? ᱟᱢ ᱠᱚᱭᱚᱜ ᱞᱤᱫᱤᱧ ᱠᱷᱟᱹᱛᱤᱨ ᱛᱮ ᱤᱧᱤᱧ ᱠᱚᱭᱚᱜ ᱠᱟᱜ ᱢᱮᱭᱟ᱾ ᱮᱭᱟ, ᱢᱮᱫ ᱢᱮᱱᱟᱜ ᱛᱤᱧᱟ, ᱵᱟᱹᱧ ᱠᱚᱭᱚᱜ ᱢᱮᱭᱟ? ᱢᱮᱫ ᱢᱮᱱᱟᱜ ᱛᱤᱧ ᱫᱚ, ᱤᱧᱟᱹᱜ ᱢᱮᱫ, ᱤᱧ ᱡᱟᱦᱟᱱᱟᱜ ᱤᱧ ᱠᱚᱭᱚᱜᱟ, ᱟᱢᱟᱜ ᱫᱚ ᱪᱮᱫ ᱪᱟᱞᱟᱜ ᱠᱟᱱᱟ? ᱟᱫᱚ ᱟᱢᱟᱜ ᱫᱚ ᱪᱮᱫ ᱪᱤᱠᱟᱹᱭᱮᱱᱟ? ᱤᱧᱟᱹᱜ ᱢᱮᱫ, ᱤᱧᱤᱧ ᱠᱚᱭᱚᱜ ᱠᱮᱭᱟ, ᱟᱢᱟᱜ ᱫᱚ ᱪᱮᱫ ᱪᱤᱠᱟᱹᱭᱮᱱᱟ? ᱚᱱᱟ ᱫᱚ ᱵᱟᱝᱟ, ᱟᱢ ᱪᱮᱫᱟᱜ ᱮᱢ ᱥᱟᱡᱟᱜᱼᱟ? ᱪᱮᱫᱟᱜ ᱤᱧ ᱥᱟᱡᱟᱜᱼᱟ? ᱦᱮᱸ? ᱤᱧᱟᱹᱜ ᱦᱚᱲᱢᱚ, ᱤᱧᱤᱧ ᱥᱟᱡᱟᱜᱼᱟ᱾ ᱟᱢᱟᱜ ᱫᱚ ᱪᱤᱠᱟᱹᱭᱮᱱᱟ? ᱦᱳᱭ, ᱟᱢᱟᱜ ᱦᱚᱲᱢᱚ ᱠᱟᱱ ᱫᱚ ᱵᱟ, ᱡᱟᱦᱟᱸ ᱞᱮᱠᱟ ᱜᱮᱢ ᱥᱟᱡᱟᱣ ᱡᱟᱦᱟᱸ ᱞᱮᱠᱟ ᱜᱮᱢ ᱥᱟᱡᱟᱣ᱾ ᱵᱟᱝᱟ, ᱮᱱᱛᱮ ᱨᱮᱦᱚᱸ ᱰᱟᱹᱝᱨᱤ ᱫᱚ ᱟᱢ ᱠᱷᱟᱹᱛᱤᱨ ᱠᱚ ᱞᱮᱠᱟ ᱵᱟᱹᱧ ᱵᱟᱹᱜᱤᱭᱟᱢᱟ, ᱚᱠᱟ ᱞᱮᱠᱟᱢ ᱢᱚᱱᱮᱧ ᱠᱟᱱᱟ? ᱤᱧ ᱦᱚᱸ ᱵᱟᱹᱧ ᱵᱟᱹᱜᱤᱭᱟᱢᱟ, ᱞᱟᱹᱭᱟᱢ ᱠᱟᱹᱱᱟᱹᱧ᱾ ᱰᱟᱹᱝᱨᱤ ᱧᱟᱢ ᱠᱚᱛᱤᱧ ᱢᱮ᱾ ᱤᱧ ᱠᱚᱲᱟ ᱜᱤᱫᱽᱨᱟᱹ ᱠᱟᱹᱱᱟᱹᱧ, ᱫᱷᱚᱢᱠᱟᱱᱤᱧ ᱠᱟᱱᱟᱢ᱾ ᱤᱧ ᱦᱚᱸ ᱠᱩᱲᱤ ᱜᱤᱫᱽᱨᱟᱹ ᱠᱟᱹᱱᱟᱹᱧ, ᱢᱟᱥᱮ ᱥᱟᱵᱤᱧ ᱢᱮ᱾ ᱭᱟ, ᱛᱷᱤᱨᱚᱜ ᱢᱮ᱾ ᱯᱚᱴᱨᱟ, ᱱᱚᱛᱮ ᱪᱮᱫ ᱪᱟᱹᱞᱩ ᱟᱠᱟᱱᱟ? ᱭᱟ, ᱠᱟᱹᱨᱩ ᱜᱚᱲᱚᱢ᱾ ᱦᱚᱸ᱾ ᱟᱢ ᱨᱮᱱ ᱦᱚᱸ ᱰᱟᱹᱝᱨᱤ ᱠᱚ ᱟᱫ ᱟᱠᱟᱱᱟ᱾ ᱪᱟᱴᱟ ᱢᱤᱡᱚᱱ ᱱᱟ᱾ ᱟᱢ? ᱟᱢ ᱫᱚ ᱟᱫᱚ ᱚᱠᱟᱛᱮᱢ ᱦᱮᱡ ᱮᱱᱟ? ᱟᱹᱞᱤᱧ ᱨᱮᱱ ᱢᱟ ᱰᱟᱹᱝᱨᱤ ᱠᱚ ᱟᱫ ᱟᱠᱟᱱ ᱠᱷᱟᱹᱛᱤᱨ ᱟᱹᱞᱤᱧ ᱫᱚᱞᱤᱧ ᱛᱟᱯᱟᱢ ᱠᱟᱱᱟ᱾ ᱛᱟᱯᱟᱢ ᱠᱟᱱᱟ᱾ ᱟᱢ ᱦᱚᱸ ᱛᱟᱯᱟᱢ ᱨᱮᱢ ᱢᱮᱥᱟᱭᱮᱱ ᱢᱮᱱᱫᱚ ᱟᱢ ᱨᱮᱱ ᱦᱚᱸᱠᱚ ᱟᱫ ᱠᱚᱜᱼᱟ᱾ ᱟᱫ ᱟᱠᱟᱱᱟ ᱠᱚ? ᱦᱳᱭ᱾ ᱟᱹᱵᱤᱱ ᱫᱚ ᱵᱟᱱᱟ ᱦᱚᱲ ᱛᱚᱞ ᱥᱚᱝᱲᱟ ᱨᱤᱧ ᱫᱟᱞ ᱵᱤᱱᱟ, ᱵᱟᱲᱟᱭ ᱠᱟᱢ? ᱰᱟᱹᱝᱨᱤ ᱜᱩᱯᱤᱧ ᱦᱮᱡ ᱟᱠᱟᱱᱟ ᱥᱮ ᱱᱚᱰᱮ ᱠᱷᱮᱞᱴᱩ ᱡᱚᱝ ᱛᱟᱯᱟᱢ ᱵᱤᱱ ᱦᱮᱡ ᱟᱠᱟᱱᱟ? ᱱᱚᱰᱮ ᱛᱟᱢᱥᱟᱭᱮᱫ ᱵᱤᱱ ᱱᱚᱰᱮ ᱵᱟ? ᱮ, ᱪᱮᱫ ᱠᱷᱟᱹᱛᱤᱨᱮᱢ ᱫᱟᱞ ᱞᱤᱧᱟ? ᱪᱮᱫ ᱠᱷᱟᱹᱛᱤᱨ? ᱟᱹᱰᱤ ᱡᱳᱨᱮᱢ ᱨᱟᱹᱜᱤ ᱟᱠᱟᱱ ᱫᱚ᱾ ᱨᱟᱹᱜᱤ? ᱦᱳᱭ᱾ ᱟᱹᱰᱤ ᱡᱳᱨ ᱵᱤᱱ ᱠᱩᱞᱤᱧ ᱠᱟᱱᱟ᱾ ᱨᱟᱹᱜᱤ ᱟᱠᱟᱱᱟᱹᱧ ᱵᱟ? ᱪᱤᱠᱟᱹ, ᱪᱮᱫ ᱪᱤᱠᱟᱹ? ᱟᱹᱵᱤᱱ ᱰᱟᱹᱝᱨᱤ ᱫᱚ ᱚᱠᱟᱨᱮ? ᱟᱹᱵᱤᱱ ᱜᱩᱯᱤ ᱦᱮᱡ ᱟᱠᱟᱱ ᱫᱚᱵᱤᱱ ᱥᱮ ᱚᱠᱟ ᱛᱮᱵᱤᱱ ᱦᱮᱡ? ᱟᱹᱵᱤᱱ ᱰᱟᱹᱝᱨᱤ ᱚᱠᱟᱨᱮ? ᱚᱱᱟ ᱰᱟᱹᱝᱨᱤ ᱜᱮ ᱵᱮᱥ ᱠᱟᱛᱷᱟᱭᱟ ᱜᱚᱲᱚᱢᱮᱢ ᱞᱟᱹᱭ ᱠᱮᱫ᱾ ᱦᱚᱸ᱾ ᱠᱩᱞᱤᱭᱮ ᱢᱮ᱾ ᱤᱧ ᱱᱩᱜᱼᱩ ᱱᱩᱭ ᱠᱷᱟᱹᱛᱤᱨ ᱤᱧ ᱨᱮᱱ ᱰᱟᱹᱝᱨᱤ ᱠᱚ ᱟᱫ ᱟᱠᱟᱱᱟ ᱛᱮᱦᱮᱧ᱾ ᱵᱮᱥ ᱴᱷᱤᱠ ᱠᱩᱞᱤᱭᱮ ᱢᱮ᱾ ᱦᱮᱸ᱾ ᱟᱡ ᱠᱷᱟᱹᱛᱤᱨ ᱤᱧ ᱰᱟᱹᱝᱨᱤ ᱠᱚ ᱟᱫ ᱟᱠᱟᱱᱟ ᱛᱮᱦᱮᱧ᱾ ᱤᱧ ᱜᱮᱭᱟᱭ ᱫᱚᱥᱤᱧ ᱠᱟᱱ ᱫᱚᱭ ᱟᱨᱦᱚᱸ᱾ ᱩᱱᱤ ᱟᱸᱡᱚᱢ ᱢᱮ, ᱚᱠᱚᱭ ᱠᱷᱟᱹᱛᱤᱨ ᱪᱮᱫ ᱠᱷᱟᱹᱛᱤᱨ ᱟᱫ ᱟᱠᱟᱱᱟ ᱠᱚ, ᱱᱚᱣᱟ ᱫᱚ ᱵᱟᱹᱧ ᱵᱟᱲᱟᱭᱟ᱾ ᱟᱹᱵᱤᱱ ᱜᱩᱯᱤ ᱦᱮᱡ ᱟᱠᱟᱱᱟ ᱴᱷᱤᱠ ᱥᱮ ᱵᱟᱹᱵᱤᱱ ᱜᱩᱯᱤ ᱠᱟᱜᱼᱟ? ᱟᱹᱵᱤᱱ ᱰᱟᱹᱝᱨᱤ ᱢᱟ ᱤᱧᱟᱹᱜ ᱵᱟᱲᱜᱮ ᱨᱮ ᱢᱮᱱᱟᱜ ᱠᱚᱣᱟ᱾ ᱮ, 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 ᱜᱚᱲᱚᱢ᱾ ᱟᱲᱟᱜ ᱢᱮ ᱯᱚᱴᱨᱟ᱾ ᱮ, ᱥᱟᱵᱤᱧ ᱢᱮ᱾ ᱪᱤᱠᱟᱹᱜ ᱠᱟᱱᱟ? ᱭᱟ, ᱟᱹᱰᱤ ᱴᱟᱴᱠᱟ ᱢᱟ᱾ ᱟᱹᱰᱤ ᱴᱟᱴᱠᱟ᱾ ᱧᱮᱞᱟᱢ, ᱟᱢ, ᱦᱟᱯᱮ, ᱦᱟᱯᱮ᱾ ᱱᱚᱣᱟ ᱵᱟᱲᱜᱮ ᱨᱮ ᱢᱮᱨᱚᱢ ᱵᱟᱠᱷᱨᱟ ᱦᱟᱭᱵᱨᱤᱰ ᱜᱷᱟᱥᱤᱧ ᱪᱟᱥ ᱞᱮᱜᱼᱟ᱾ ᱚ, ᱚᱱᱟ ᱠᱚᱠᱚ ᱡᱚᱢ ᱪᱟᱵᱟ ᱠᱮᱜᱼᱟ᱾ ᱟᱫᱚ ᱵᱟᱠᱚ ᱡᱚᱢᱟ, ᱱᱚᱰᱮ ᱵᱚᱞᱚᱭᱮᱱ ᱫᱚᱠᱚ, ᱡᱷᱟᱱᱴᱤ ᱚᱲᱮᱡ ᱠᱟᱛᱮ ᱵᱚᱞᱚᱭᱮᱱᱟ ᱠᱚ᱾ ᱩᱱ ᱨᱮ ᱵᱟᱱᱟᱨ, ᱦᱟᱯᱮ, ᱦᱟᱯᱮ᱾ ᱟᱢᱨᱮ ᱢᱤᱫ ᱜᱚᱴ ᱰᱟᱝᱨᱤ, ᱱᱩᱭ ᱨᱮ ᱢᱤᱫ ᱜᱚᱴ ᱰᱟᱝᱨᱤ, ᱦᱟᱯᱮ, ᱦᱟᱯᱮ, ᱡᱚᱛᱚ ᱰᱟᱝᱨᱤ ᱵᱚᱞᱚᱭᱮᱱᱟ, ᱡᱚᱛᱚ ᱜᱷᱟᱥ ᱡᱚᱢ ᱪᱟᱵᱟ ᱠᱮᱜᱼᱟ ᱠᱚ᱾ ᱦᱳᱭ ᱡᱮ, ᱧᱮᱞ ᱴᱷᱤᱠ ᱟᱠᱟᱫ ᱠᱚᱣᱟ, ᱤᱧ ᱨᱮᱱ ᱠᱟᱱᱟ ᱠᱚ᱾ ᱵᱟᱝᱟ, ᱢᱤᱫᱴᱤᱡ ᱴᱚᱞᱟ ᱨᱮ ᱱᱚᱝᱠᱟ ᱫᱤᱱ ᱜᱮ ᱟᱞᱮ ᱠᱩᱞᱦᱤ ᱛᱮᱢ ᱚᱰᱚᱠᱮᱫ ᱠᱚᱣᱟᱢ, ᱠᱷᱟᱹᱲᱮᱫ ᱠᱚᱣᱟᱢ, ᱵᱟᱹᱧ ᱴᱷᱤᱠᱟᱹ ᱠᱟᱜ ᱠᱚᱣᱟ ᱥᱮ᱾ ᱢᱤᱫᱴᱟᱝ ᱰᱟᱝᱨᱤᱭᱟᱜ ᱱᱚᱰᱮ ᱱᱤᱥᱩᱣᱟᱹ ᱵᱟᱹᱱᱩᱜᱼᱟ, ᱚᱱᱟᱢ ᱠᱚᱭᱚᱜ ᱠᱟᱜ᱾ ᱱᱤᱥᱩᱣᱟᱹ, ᱱᱤᱥᱩᱣᱟᱹ, ᱱᱚᱣᱟ ᱫᱚ ᱵᱟᱹᱧ ᱵᱟᱲᱟᱭᱟ, ᱠᱤᱱᱛᱩ ᱟᱢ ᱨᱮᱱ ᱰᱟᱝᱨᱤ ᱠᱟᱱᱟ ᱠᱚ, ᱟᱢ ᱨᱮᱱ ᱦᱚᱸ᱾ ᱵᱟᱝᱟ, ᱤᱧ ᱨᱮᱱ ᱰᱟᱝᱨᱤ ᱪᱤᱠᱟᱹᱛᱮᱢ ᱴᱷᱤᱠᱟᱹ ᱠᱮᱫ ᱠᱚᱣᱟ? ᱵᱟᱝᱟ, ᱵᱟᱠᱷᱟᱱ ᱵᱟᱹᱧ ᱴᱷᱤᱠᱟᱹ ᱠᱚᱣᱟ, ᱟᱯᱮ ᱨᱮᱱ ᱰᱟᱝᱨᱤ᱾ ᱴᱷᱤᱠᱟᱹ ᱠᱮᱫ ᱠᱚᱣᱟ? ᱟᱢ ᱨᱮᱱ ᱰᱟᱝᱨᱤ ᱫᱚ ᱵᱟᱠᱷᱟᱱ ᱚᱠᱟᱭᱮᱱᱟ ᱠᱚ? ᱟᱠᱚᱭᱤᱡ ᱰᱟᱝᱨᱤ ᱫᱚ ᱢᱤᱫᱴᱟᱝ ᱫᱚ ᱱᱚᱜᱼᱚᱭ ᱱᱚᱝᱠᱟᱭ ᱛᱟᱲᱟᱢᱟ, ᱱᱚᱜᱼᱚᱭ ᱱᱚᱝᱠᱟ᱾ ᱪᱮᱫ ᱮᱢ ᱴᱷᱮᱞᱟᱹᱧ ᱠᱟᱱᱟ? ᱤᱧ ᱨᱮᱱ ᱰᱟᱝᱨᱤ ᱧᱮᱞ ᱠᱟᱛᱮ᱾ ᱟᱫᱚ ᱧᱮᱞ ᱠᱷᱟᱹᱛᱤᱨ᱾ ᱟᱫᱚ ᱚᱠᱟ ᱞᱮᱠᱟ? ᱟᱢ ᱨᱮᱱ ᱰᱟᱝᱨᱤ ᱪᱮᱫ ᱠᱟᱛᱮ? ᱤᱧ ᱤᱱᱠᱟᱹ ᱠᱟᱛᱮ᱾ ᱤᱧ ᱤᱱᱠᱟᱹ ᱠᱟᱛᱮ᱾ ᱮ, ᱪᱤᱝᱠᱤ, ᱤᱧ ᱨᱮᱱ ᱰᱟᱝᱨᱤ᱾ ᱡᱟᱦᱟᱸ ᱞᱮᱠᱟ ᱜᱮ ᱰᱟᱝᱨᱤ ᱠᱚ ᱛᱟᱲᱟᱢ ᱠᱮᱫ, ᱤᱧᱟᱹᱜ ᱜᱷᱟᱥ ᱱᱚᱣᱟ ᱦᱟᱭᱵᱨᱤᱰ, ᱟᱵᱤᱱ ᱰᱟᱝᱨᱤ ᱠᱷᱮᱛᱤ ᱠᱟᱜ ᱠᱚ, ᱢᱟᱱᱮ ᱡᱩᱨᱤᱢᱟᱱᱟ ᱮᱢᱚᱜ ᱟᱵᱤᱱ᱾ ᱛᱟᱯᱚᱨᱮ ᱱᱩᱠᱩ ᱰᱟᱝᱨᱤ ᱟᱲᱟᱜ ᱠᱚᱣᱟ᱾ ᱚᱠᱟ ᱞᱮᱠᱟ ᱵᱤᱱ ᱵᱩᱡᱷᱟᱹᱣ ᱠᱮᱫ ᱠᱚᱣᱟ? ᱴᱷᱤᱠ ᱜᱮᱭᱟ, 5 ᱴᱟᱠᱟ ᱜᱟᱱ ᱛᱮ ᱜᱟᱱᱚᱜᱼᱟ ᱥᱮ? 5 ᱴᱟᱠᱟ? ᱱᱚᱣᱟ ᱵᱟᱲᱜᱮ ᱨᱮ ᱜᱷᱟᱥ ᱞᱟᱜᱟᱣ ᱵᱟᱠᱷᱨᱟ ᱜᱮ 50,000 ᱴᱟᱠᱟᱧ ᱠᱷᱚᱨᱪᱚ ᱠᱟᱜᱼᱟ᱾ 50,000? 50,000 ᱴᱟᱠᱟ᱾ ᱜᱷᱟᱥ ᱤᱧ ᱟᱹᱜᱩ ᱠᱟᱜ ᱵᱟᱹᱨᱤᱯᱟᱫᱟ ᱠᱷᱚᱱ, ᱞᱮᱵᱚᱨ ᱠᱟᱛᱮᱧ ᱞᱟᱜᱟᱣ ᱦᱚᱪᱚ ᱠᱟᱜ ᱠᱚᱣᱟ᱾ ᱟᱹᱰᱤ ᱟᱢ ᱞᱚᱥ ᱮᱱᱟ, ᱱᱚᱜᱼᱚᱭ ᱯᱩᱨᱟᱹ ᱜᱷᱟᱥ ᱢᱟᱜᱽᱲᱟ᱾ ᱭᱟ, ᱱᱚᱜᱼᱚᱭ ᱯᱩᱨᱟᱹ ᱢᱟᱜᱽᱲᱟ ᱫᱚ᱾ ᱫᱤᱱ ᱞᱤᱧ ᱟᱹᱛᱤᱧᱮᱫ ᱠᱚᱣᱟ ᱢᱟᱜᱽᱲᱟ ᱛᱮ᱾ ᱟᱸᱡᱚᱢ ᱢᱮ ᱯᱚᱴᱨᱟ, ᱭᱟ, ᱱᱚᱣᱟ ᱜᱷᱟᱥ ᱫᱚ ᱵᱟᱝᱟ, ᱤᱧ ᱫᱚ ᱦᱟᱭᱵᱨᱤᱰ ᱜᱷᱟᱥ, ᱤᱧ ᱫᱚ ᱢᱮᱨᱚᱢ ᱯᱷᱟᱨᱢ ᱠᱚᱨᱟᱣ ᱠᱟᱜ ᱫᱚ᱾ ᱚ, ᱢᱮᱨᱚᱢ ᱯᱷᱟᱨᱢ ᱫᱚ᱾ ᱟᱫᱚ ᱢᱮᱨᱚᱢ ᱡᱚᱢ ᱵᱟᱠᱷᱨᱟ ᱱᱚᱣᱟ ᱜᱷᱟᱥ ᱤᱧ ᱞᱟᱜᱟᱣ ᱠᱟᱜᱼᱟ᱾ ᱟᱢ ᱫᱚ ᱪᱮᱫ ᱮᱢ ᱢᱮᱱᱫᱟ? ᱪᱮᱫ ᱚᱱᱟ ᱫᱚ ᱟᱢ ᱪᱟᱛᱚᱢ ᱥᱟᱵ ᱢᱮ᱾ ᱵᱩᱡᱷᱟᱹᱣ ᱠᱮᱫᱟᱢ? ᱟᱢ ᱦᱚᱸᱧ ᱢᱮᱛᱟᱢ ᱠᱟᱱᱟ, ᱟᱢ ᱦᱚᱸ ᱯᱚᱴᱨᱟᱧ ᱢᱮᱛᱟᱢ ᱠᱟᱱᱟ᱾ ᱯᱩᱭᱥᱟᱹ ᱟᱹᱜᱩ ᱠᱟᱛᱮ ᱦᱤᱡᱩᱜ ᱯᱮ, ᱛᱟᱨᱯᱚᱨᱮ ᱰᱟᱝᱨᱤ ᱤᱫᱤ ᱠᱚᱯᱮ᱾ ᱰᱟᱝᱨᱤ ᱡᱚᱛᱚ ᱚᱴᱚᱠ ᱠᱟᱛᱮᱧ ᱫᱚᱦᱚᱭᱮᱫ ᱠᱚᱣᱟ᱾ ᱛᱚᱞ ᱠᱚᱣᱟ᱾ ᱛᱚᱞ ᱠᱟᱛᱮᱧ ᱫᱚᱦᱚᱭᱮᱫ ᱠᱚᱣᱟ᱾ ᱤᱧ ᱨᱮᱱ ᱰᱟᱝᱨᱤ ᱫᱚ ᱟᱲᱟᱜ ᱠᱟᱠᱚ ᱢᱮ᱾ ᱭᱟ, ᱡᱩᱫᱤᱢ ᱛᱚᱞ ᱠᱚᱣᱟ, ᱴᱷᱤᱠ᱾ ᱟᱨ ᱤᱧ ᱫᱚ ᱛᱚᱞ ᱠᱚᱢ, ᱤᱧ ᱨᱮᱱ ᱟᱲᱟᱜ ᱠᱟᱠᱚ ᱢᱮ᱾ ᱵᱟᱝ, ᱟᱸᱡᱚᱢ᱾ ᱛᱚᱞ ᱠᱷᱟᱱᱮᱢ ᱛᱚᱞ ᱠᱚᱣᱟ, ᱴᱷᱤᱠ ᱜᱮᱭᱟ, ᱢᱤᱫᱴᱟᱝ ᱜᱮ ᱠᱟᱹᱴᱤᱡ ᱯᱟᱹᱨᱣᱟᱹᱭ ᱧᱩᱭ ᱜᱮᱭᱟ᱾ ᱟᱹᱜᱩᱣᱟᱭᱟ ᱠᱟᱹᱴᱤᱡ᱾ ᱟᱨ ᱟᱹᱰᱤ ᱪᱚᱨᱚᱠᱮᱢ ᱞᱟᱹᱭ᱾ ᱩᱱᱤ ᱦᱮᱸᱫᱮᱭᱤᱡ ᱛᱟᱞᱮᱭᱟ, ᱯᱟᱹᱨᱣᱟᱹᱭ ᱧᱩᱭ ᱜᱮᱭᱟ᱾ ᱦᱮᱸᱫᱮ ᱧᱩᱭ ᱠᱮᱫ ᱵᱟᱭ ᱧᱩᱭ ᱠᱮᱫ, ᱤᱧ ᱪᱟᱞᱟᱜ ᱠᱟᱹᱱᱟᱹᱧ, ᱡᱚᱛᱚᱧ ᱛᱚᱞᱮᱫ ᱠᱚᱣᱟ᱾ ᱟᱨ ᱟᱯᱮ ᱨᱮᱱ ᱦᱚᱸ ᱰᱟᱝᱨᱤ, ᱟᱢ ᱨᱮᱱ ᱦᱚᱸ᱾ ᱱᱩᱭ ᱨᱮᱱ ᱫᱚ ᱨᱚᱦᱚᱲ ᱤᱡ ᱠᱚ ᱮᱢᱟ ᱠᱚ ᱨᱮᱦᱚᱸ ᱠᱚ ᱡᱚᱢᱟ᱾ ᱪᱮᱫ ᱵᱟᱝᱞᱟ ᱧᱟᱢ? ᱡᱟᱦᱟᱱ ᱠᱚ ᱡᱚᱢ ᱠᱮᱫ, ᱤᱧᱟᱹᱜ ᱢᱟ ᱦᱟᱭᱵᱨᱤᱰ ᱜᱷᱟᱥ ᱠᱚ ᱡᱚᱢ ᱦᱩᱭ ᱠᱮᱫ᱾ ᱤᱧ ᱛᱚᱞᱮᱫ ᱠᱚᱣᱟᱧ, ᱜᱟᱯᱟ ᱵᱟᱠᱷᱟᱱ ᱛᱮᱦᱮᱧ ᱛᱟᱲᱟᱜ ᱟᱹᱧ, ᱯᱩᱭᱥᱟᱹ 50,000 ᱴᱟᱠᱟ, 50,000 ᱴᱟᱠᱟ ᱡᱩᱨᱤᱢᱟᱱᱟᱧ ᱦᱟᱛᱟᱣᱟ, ᱛᱟᱨᱯᱚᱨᱮ ᱰᱟᱝᱨᱤᱧ ᱟᱲᱟᱜ ᱠᱚᱣᱟ᱾ ᱩᱱᱟᱹᱜ ᱰᱷᱮᱨ? ᱦᱚᱸ, ᱪᱟᱞᱟᱜ ᱠᱟᱹᱱᱟᱹᱧ᱾ ᱯᱩᱭᱥᱟᱹ ᱴᱟᱠᱟ ᱟᱹᱜᱩ ᱠᱟᱛᱮ ᱦᱤᱡᱩᱜ ᱟᱯᱮ᱾ ᱮ, ᱜᱚᱲᱚᱢ ᱭᱟ, ᱮ, ᱠᱟᱹᱨᱩ ᱜᱚᱲᱚᱢ᱾ ᱵᱩᱡᱷᱟᱹᱣ ᱠᱮᱜ ᱟᱢ ᱴᱤᱝᱠᱤ? ᱪᱮᱫ? ᱡᱟᱦᱟᱱᱟᱜ ᱜᱮ ᱪᱤᱠᱟᱹ ᱟᱠᱟᱱ, ᱡᱩᱨᱤᱢᱟᱱᱟ ᱢᱟ ᱮᱢ ᱛᱮᱜᱮ ᱦᱩᱭᱩᱜᱼᱟ, ᱵᱩᱡᱷᱟᱹᱣ? ᱩᱱᱤ ᱢᱟ ᱰᱟᱝᱨᱤᱭ ᱛᱚᱞ ᱠᱮᱫ ᱠᱚᱣᱟ, ᱦᱮᱸ? ᱢᱤᱫᱴᱟᱝ ᱞᱟᱝ ᱠᱟᱹᱢᱤᱭᱟ᱾ ᱪᱮᱫ ᱞᱟᱝ ᱪᱤᱠᱟᱹᱭᱟ? ᱟᱞᱟᱝ ᱢᱟ ᱱᱚᱣᱟ ᱢᱮᱥᱟ, ᱢᱟᱱᱮ, ᱛᱤᱱᱟᱹᱜ ᱫᱤᱱ ᱦᱩᱭᱱᱟ? ᱵᱟᱨ ᱦᱟᱴ ᱜᱟᱱ ᱦᱩᱭᱩᱜ ᱠᱟᱱᱟ ᱞᱟᱝ ᱠᱷᱟᱹᱯᱟᱹᱨᱤᱜ ᱠᱟᱱᱟ, ᱵᱟᱥᱮ? ᱰᱟᱹᱝᱨᱤ ᱤᱫᱤ ᱠᱟᱛᱮ᱾ ᱢᱤᱫᱴᱮᱱ ᱞᱟᱝ ᱠᱟᱹᱢᱤᱭᱟ᱾ ᱪᱮᱫ ᱞᱟᱝ ᱪᱤᱠᱟᱹᱭᱟ? ᱟᱞᱟᱝ ᱞᱟᱝ ᱵᱟᱯᱞᱟᱜ᱾ ᱵᱟᱯᱞᱟᱜ ᱟᱞᱟᱝ? ᱢᱟᱱᱮ ᱟᱺᱜᱤᱨᱚᱜ ᱟᱞᱟᱝ᱾ ᱟᱺᱜᱤᱨᱚᱜ ᱟᱞᱟᱝ? ᱤᱱᱟᱹ ᱠᱷᱟᱱ ᱫᱚ ᱧᱮᱞ ᱢᱮ, ᱦᱮᱸ, ᱟᱢ ᱦᱚᱸ ᱰᱟᱹᱝᱨᱤ ᱜᱩᱯᱤ ᱠᱚ ᱵᱷᱮᱡᱟᱭ ᱢᱮ, ᱤᱧ ᱦᱚᱸ ᱰᱟᱹᱝᱨᱤ ᱜᱩᱯᱤ ᱠᱚ ᱵᱷᱮᱡᱟᱭ᱾ ᱟᱞᱟᱝ ᱞᱟᱝ ᱟᱺᱜᱤᱨᱚᱜ ᱠᱷᱟᱱ ᱟᱫᱚ ᱢᱤᱫ ᱦᱚᱲ ᱜᱮ ᱰᱟᱹᱝᱨᱤ ᱜᱩᱯᱤ ᱞᱟᱝ ᱦᱤᱡᱩᱜᱼᱟ᱾ ᱟᱫᱚ ᱚᱠᱚᱭ ᱦᱚᱸ ᱵᱟᱠᱚ ᱟᱫᱚᱜᱼᱟ᱾ ᱵᱟᱠᱚ ᱟᱫᱚᱜᱼᱟ ᱥᱮ? ᱟᱯᱮ ᱨᱮᱱ ᱰᱟᱹᱝᱨᱤ ᱦᱚᱸ ᱵᱟᱠᱚ ᱟᱫᱚᱜᱼᱟ, ᱟᱞᱮ ᱨᱮᱱ ᱦᱚᱸ ᱵᱟᱝᱟ᱾ ᱟᱫᱚ ᱢᱤᱫ ᱦᱚᱲ ᱜᱮ᱾ ᱟᱞᱟᱝ ᱨᱮᱱ ᱫᱚᱠᱚ ᱦᱩᱭᱮᱱ ᱫᱚ᱾ ᱟᱞᱟᱝ ᱨᱮᱱ ᱠᱚ ᱦᱩᱭᱱᱟ, ᱟᱢ ᱛᱤᱥ ᱛᱟᱨᱟᱢ ᱦᱤᱡᱩᱜᱼᱟ, ᱡᱷᱚᱛᱚᱢ ᱧᱮᱞ ᱠᱚᱣᱟ᱾ ᱟᱫᱚ ᱱᱟᱹᱭᱦᱟᱹᱨ ᱯᱟᱥᱴᱟ ᱨᱮ᱾ ᱟᱨ ᱤᱧ ᱛᱤᱥᱤᱧ ᱦᱤᱡᱩᱜᱼᱟ, ᱟᱯᱮ ᱨᱮᱱ ᱠᱚ, ᱟᱞᱮ ᱨᱮᱱ ᱠᱚ ᱡᱷᱚᱛᱚᱧ ᱧᱮᱞ ᱠᱚᱣᱟ ᱢᱤᱫ ᱫᱷᱟᱣ᱾ ᱟᱫᱚ ᱡᱟᱢᱟᱭ ᱜᱚᱢᱠᱮ ᱥᱮᱱ ᱛᱮ᱾ ᱦᱳᱭ, ᱦᱳᱭ, ᱦᱳᱭ᱾ ᱥᱮ ᱵᱟᱝᱟ? ᱦᱳᱭ᱾ ᱟᱫᱚ ᱚᱱᱟᱜᱤᱧ ᱞᱟᱹᱭ, ᱟᱞᱟᱝ ᱞᱟᱝ ᱵᱟᱯᱞᱟᱜ ᱠᱷᱟᱱ ᱫᱚ, ᱟᱫᱚ ᱢᱤᱫ ᱦᱚᱲ ᱜᱮᱞᱟᱝ ᱜᱩᱯᱤ ᱠᱚᱣᱟ, ᱤᱱᱟᱹ ᱠᱷᱟᱱ ᱫᱚ ᱟᱫ ᱨᱮᱱᱟᱜ ᱟᱫᱚ ᱪᱟᱱᱥ ᱜᱮ ᱵᱟᱹᱱᱩᱜᱼᱟ᱾ ᱪᱟᱱᱥ ᱜᱮ ᱵᱟᱹᱱᱩᱜᱼᱟ᱾ ᱦᱮᱸ? ᱦᱮᱸ᱾ ᱚᱱᱟ ᱜᱮᱞᱟᱝ ᱠᱟᱹᱢᱤ᱾ ᱚᱱᱟᱜᱮ᱾ ᱟᱫᱚ ᱛᱮᱦᱮᱧ ᱫᱚ ᱥᱤᱫᱷᱟᱹ ᱞᱟᱝ ᱟᱺᱜᱤᱨ ᱩᱛᱟᱹᱨᱚᱜᱼᱟ᱾ ᱦᱮᱸ᱾ ᱤᱱᱟᱹ ᱠᱷᱟᱡ ᱫᱚ ᱚᱲᱟᱜ ᱦᱚᱲ ᱦᱚᱸᱠᱚ ᱴᱷᱤᱠᱟᱹᱭᱟ, ᱟᱺᱜᱤᱨᱮᱱ ᱠᱤᱱ ᱠᱷᱟᱹᱛᱤᱨ ᱦᱳᱭ᱾ ᱰᱟᱹᱝᱨᱤ ᱫᱚᱠᱚ ᱟᱫ ᱮᱱᱟ᱾ ᱦᱳᱭ᱾ ᱥᱮ ᱵᱟᱝ? ᱦᱳᱭ᱾ ᱟᱨ ᱵᱟᱠᱷᱟᱡ ᱩᱱᱠᱩ ᱠᱚ ᱵᱷᱟᱹᱵᱤᱭᱟ, ᱟᱹᱠᱤᱱ ᱢᱟᱠᱤᱱ ᱟᱺᱜᱤᱨᱮᱱ, ᱰᱟᱹᱝᱨᱤ ᱦᱚᱸᱠᱚ ᱟᱺᱜᱤᱨᱮᱱᱟ᱾ ᱟᱺᱜᱤᱨᱮᱱᱟ᱾ ᱚᱠᱟ ᱥᱮᱱᱛᱟᱨ? ᱚᱠᱟ ᱥᱮᱱᱛᱟᱨ? ᱥᱮ ᱵᱟᱝ? ᱦᱳᱭ᱾ ᱚᱱᱟ ᱜᱮ ᱠᱚᱨᱟᱣ ᱦᱩᱭᱩᱜᱼᱟ, ᱥᱮ ᱪᱮᱫ? ᱚᱱᱟᱜᱮ᱾ ᱚᱲᱟᱜ ᱫᱚ ᱵᱟᱞᱟᱝ ᱨᱩᱣᱟᱹᱲᱟ᱾ ᱦᱮᱸ? ᱦᱮᱸ᱾ ᱟᱨ ᱩᱱᱤ ᱜᱚᱲᱚᱢ ᱴᱷᱮᱡ ᱫᱚ ᱟᱭᱳ ᱵᱟᱵᱟ ᱛᱟᱠᱚ ᱠᱚ ᱪᱟᱞᱟᱜᱼᱟ᱾ ᱟᱞᱟᱝ ᱫᱚ ᱮᱴᱟᱜ ᱥᱮᱱ ᱞᱟᱝ ᱥᱮᱱᱚᱜᱼᱟ, ᱢᱤᱫ ᱵᱚᱸᱜᱟ ᱯᱚᱨᱮ ᱞᱟᱝ ᱦᱤᱡᱩᱜᱼᱟ, ᱢᱤᱫ ᱪᱟᱸᱫᱚ ᱯᱚᱨᱮ᱾ ᱢᱤᱫ ᱪᱟᱸᱫᱚ ᱯᱚᱨᱮ᱾ ᱦᱩᱭᱱᱟ, ᱦᱮᱸ? ᱦᱮᱸ᱾ ᱴᱷᱤᱠ ᱜᱮᱭᱟ ᱛᱚᱵᱮ᱾ ᱪᱚᱞᱚ᱾ ᱪᱚᱞᱚ ᱞᱟᱝ ᱪᱟᱞᱟᱣ ᱩᱛᱟᱹᱨᱚᱜᱼᱟ᱾ ᱪᱚᱞᱚ᱾ ᱪᱚᱞᱚ ᱞᱟᱝ᱾